ᱥᱟᱹᱨᱤᱜᱮ ᱛᱮᱦᱮᱧ ᱱᱚᱣᱟ ᱚᱠᱟᱴᱟᱜ ᱠᱚᱪᱩᱜᱟᱸᱣ ᱵᱚᱞᱰᱟᱺᱰᱤ ᱮᱨᱤᱭᱟ ᱨᱮ ᱛᱮᱦᱮᱧ ᱱᱚᱰᱮ ᱟᱞᱮ 1 ᱠᱷᱚᱱ 150 ᱡᱚᱱ ᱦᱚᱲ ᱞᱮ ᱡᱟᱨᱣᱟ ᱟᱠᱟᱱᱟ᱾ ᱟᱨ ᱛᱮᱦᱮᱧ ᱱᱚᱰᱮ ᱡᱷᱟᱹᱱᱰᱤ ᱞᱮ ᱦᱤᱯᱤᱲ ᱠᱮᱫᱟ᱾ ᱛᱚ ᱱᱚᱣᱟ ᱦᱤᱯᱤᱲ ᱠᱮᱫ ᱡᱷᱟᱹᱱᱰᱤ, ᱱᱚᱣᱟ ᱨᱮᱭᱟᱜ ᱢᱩᱞ ᱩᱫᱽᱫᱮᱥᱥᱚ ᱫᱚ ᱱᱚᱣᱟ ᱠᱟᱱ ᱜᱮᱭᱟ᱾ ᱪᱟᱞᱟᱣᱮᱱ 1996 ᱥᱟᱞ ᱨᱮ 15 ᱢᱮ ᱦᱤᱞᱳᱜ, ᱢᱮᱛᱟᱜ ᱢᱮ ᱛᱮᱦᱮᱧᱟᱜ ᱫᱤᱱ ᱨᱮ, ᱛᱮᱦᱮᱧ ᱵᱚᱲᱚ ᱩᱜᱽᱨᱚᱯᱚᱱᱛᱷᱤ ᱦᱚᱛᱮᱛᱮ ᱦᱚᱲ ᱦᱚᱯᱚᱱ ᱠᱚ ᱪᱮᱛᱟᱱ ᱨᱮ ᱟᱹᱰᱤ ᱢᱟᱨᱟᱝ ᱱᱟᱦᱟᱪᱟᱨ ᱦᱩᱭ ᱞᱮᱱ ᱛᱟᱦᱮᱸ ᱠᱟᱱᱟ᱾ ᱟᱨ ᱚᱱᱟᱨᱮ ᱟᱹᱰᱤ ᱟᱭᱢᱟ ᱦᱚᱲ ᱠᱚ ᱜᱚᱡ ᱟᱠᱟᱱᱟ, ᱟᱹᱰᱤ ᱟᱭᱢᱟ ᱜᱤᱫᱽᱨᱟᱹ ᱠᱚ ᱜᱚᱡ ᱟᱠᱟᱱᱟ, ᱰᱮᱞᱤᱵᱷᱟᱨᱤ ᱟᱭᱳ ᱦᱚᱲ ᱠᱚ ᱜᱚᱡ ᱟᱠᱟᱫ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚᱠᱚ ᱥᱟᱢᱟᱜ ᱜᱚᱡ ᱟᱠᱟᱫ ᱠᱚᱣᱟ, ᱚᱲᱟᱜ ᱠᱚᱠᱚ ᱡᱮᱨᱮᱫ ᱠᱮᱫ ᱛᱟᱞᱮᱭᱟ, ᱟᱭᱢᱟ ᱩᱛᱟᱹᱨ ᱫᱷᱚᱱ ᱥᱚᱢᱯᱚᱛᱤ ᱠᱚ ᱤᱫᱤ ᱠᱮᱫᱟ᱾ ᱟᱨ ᱚᱱᱟ ᱞᱮᱠᱟᱛᱮ ᱛᱮᱦᱮᱧ ᱟᱞᱮ ᱡᱟᱦᱟᱸ ᱞᱮᱠᱟ ᱠᱟᱛᱮ ᱫᱟᱹᱲ ᱠᱟᱛᱮ ᱠᱚᱪᱩᱜᱟᱸᱣ ᱨᱮᱭᱟᱜ ᱱᱚᱣᱟ ᱱᱤᱭᱟᱹ ᱵᱚᱞ ᱴᱟᱺᱰᱤ ᱨᱮᱜᱮ ᱟᱞᱮ ᱱᱚᱰᱮ 3000 ᱠᱷᱚᱱ ᱪᱮᱛᱟᱱ ᱦᱚᱲ ᱟᱞᱮ ᱱᱚᱰᱮ ᱞᱮ ᱡᱟᱨᱣᱟ ᱞᱮᱱᱟ᱾ 33,000 ᱦᱚᱲ ᱱᱚᱰᱮ ᱞᱮ ᱡᱟᱨᱣᱟ ᱞᱮᱱᱟ, 33,000 ᱦᱚᱲ ᱱᱚᱰᱮ ᱞᱮ ᱡᱟᱨᱣᱟ ᱞᱮᱱᱟ ᱱᱚᱣᱟ ᱵᱚᱞ ᱴᱟᱺᱰᱤ ᱨᱮ᱾ ᱟᱨ ᱱᱚᱰᱮ ᱜᱮ ᱨᱤᱞᱤᱯ ᱠᱮᱢᱯ ᱨᱮᱞᱮ ᱛᱟᱦᱮᱸ ᱠᱟᱱᱟ᱾ ᱱᱚᱰᱮ ᱜᱮ ᱟᱭᱢᱟ ᱫᱤᱱ ᱱᱚᱰᱮ ᱨᱤᱞᱤᱯ ᱠᱮᱢᱯ ᱨᱮᱞᱮ ᱛᱟᱦᱮᱸ ᱠᱟᱱᱟ᱾ ᱟᱨ ᱨᱤᱞᱤᱯ ᱠᱮᱢᱯ ᱨᱮ ᱦᱮᱡ ᱠᱟᱛᱮ ᱜᱮ ᱟᱭᱢᱟ ᱩᱛᱟᱹᱨ ᱦᱚᱲ ᱠᱚ ᱜᱩᱨ ᱟᱠᱟᱱᱟ᱾ ᱛᱚ ᱚᱱᱟ ᱤᱭᱟᱹ ᱛᱮᱜᱮ ᱛᱮᱦᱮᱧ ᱟᱞᱮ ᱱᱚᱣᱟ ᱟᱹᱰᱤ ᱢᱤᱫᱴᱮᱡ ᱵᱤᱥᱮᱥ ᱫᱤᱱ ᱠᱟᱱ ᱛᱟᱞᱮᱭᱟ᱾ ᱛᱮᱦᱮᱧ ᱞᱟᱜᱟᱭ ᱟᱞᱮ 30 ᱫᱷᱟᱣ ᱱᱚᱣᱟ ᱞᱮ ᱢᱟᱱᱟᱣ ᱠᱮᱫᱟ᱾ ᱟᱨ ᱛᱮᱦᱮᱧ ᱦᱚᱸ ᱟᱞᱮ ᱱᱚᱣᱟ 15 ᱢᱮ, ᱱᱚᱣᱟ ᱫᱚ ᱟᱞᱮᱭᱟᱜ ᱥᱚᱦᱤᱫ ᱫᱤᱵᱚᱥ ᱦᱤᱥᱟᱹᱵ ᱛᱮ ᱱᱚᱣᱟ ᱞᱮ ᱢᱟᱱᱟᱣ ᱠᱮᱫᱟ᱾ ᱛᱮᱦᱮᱧ ᱱᱚᱰᱮ ᱟᱛᱳ ᱯᱟᱲᱟ ᱠᱷᱚᱱ ᱦᱮᱡ ᱟᱠᱟᱱ ᱢᱤᱢᱤᱫ ᱥᱚᱨᱠᱟᱨᱤ ᱢᱟᱹᱡᱷᱤ ᱦᱟᱲᱟᱢ, ᱵᱮᱥᱚᱨᱠᱟᱨᱤ ᱢᱟᱹᱡᱷᱤ ᱦᱟᱲᱟᱢ, ᱢᱤᱢᱤᱫ ᱢᱟᱦᱟᱥᱚᱭ ᱠᱚ, ᱢᱤᱢᱤᱫ ᱥᱟᱶᱛᱟ ᱠᱚ ᱟᱞᱮ ᱱᱚᱰᱮ ᱞᱮ ᱡᱟᱨᱣᱟᱭᱮᱱᱟ ᱟᱨ ᱱᱚᱣᱟ ᱯᱨᱳᱜᱨᱟᱢ ᱞᱮ ᱫᱚᱦᱚ ᱠᱟᱫᱟ᱾ ᱱᱚᱣᱟ ᱯᱨᱳᱜᱨᱟᱢ ᱫᱚ ᱟᱭᱢᱟ ᱫᱷᱟᱣ ᱱᱚᱰᱮ ᱦᱩᱭ ᱠᱟᱱᱟ ᱟᱨ ᱵᱚᱪᱷᱚᱨ ᱵᱚᱪᱷᱚᱨ ᱜᱮᱞᱮ ᱢᱟᱱᱟᱣ ᱮᱫᱟ᱾ ᱱᱮᱥ ᱦᱚᱸ ᱚᱱᱟ ᱞᱮᱠᱟᱛᱮ ᱱᱚᱣᱟ ᱯᱨᱳᱜᱨᱟᱢ ᱱᱚᱰᱮ ᱞᱮ ᱫᱚᱦᱚ ᱠᱟᱫᱟ ᱥᱮᱞᱮ ᱢᱟᱱᱟᱣ ᱮᱫᱟ᱾ ᱱᱚᱰᱮ ᱢᱮᱱᱟᱜ ᱟᱥᱟ, ᱟᱥᱩ, ᱠᱚᱨᱢᱚᱠᱟᱨ ᱥᱴᱩᱰᱮᱱᱴ ᱤᱭᱩᱱᱤᱭᱚᱱ, ᱠᱩᱲᱩᱠ ᱥᱴᱩᱰᱮᱱᱴ ᱤᱭᱩᱱᱤᱭᱚᱱ, ᱟᱥᱣᱟ, ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ, ᱥᱮᱸᱜᱮᱞ ᱚᱵᱷᱤᱡᱟᱱ, ᱡᱟᱦᱮᱨ ᱥᱟᱹᱜᱩᱱ ᱵᱟᱹᱭᱥᱤ, ᱟᱨ ᱱᱚᱰᱮ ᱢᱮᱱᱟᱜᱼᱟ ᱢᱟᱹᱡᱷᱤ ᱢᱟᱰᱣᱟ, ᱟᱨ ᱚᱱᱠᱟ ᱞᱮᱠᱟ ᱟᱭᱢᱟ ᱩᱛᱟᱹᱨ ᱥᱚᱝᱜᱚᱴᱷᱚᱱ ᱠᱚ ᱢᱤᱞᱟᱹᱣ ᱠᱟᱛᱮ ᱛᱮᱦᱮᱧ ᱱᱚᱣᱟ ᱯᱨᱳᱜᱨᱟᱢ ᱱᱚᱰᱮ ᱞᱮ ᱫᱚᱦᱚ ᱟᱠᱟᱫᱟ᱾ ᱚᱠᱟ ᱠᱚ ᱰᱤᱥᱴᱨᱤᱠᱴ ᱨᱮ ᱡᱟᱹᱥᱛᱤ ᱧᱮᱞ ᱠᱟᱱᱟ? ᱟᱥᱟᱢ ᱯᱚᱱᱚᱛ ᱨᱮᱵᱚᱱ ᱢᱮᱱ ᱞᱮᱠᱷᱟᱡ ᱱᱚᱰᱮ ᱫᱚ ᱱᱚᱣᱟ ᱠᱚᱠᱲᱟᱡᱷᱟᱨ ᱰᱤᱥᱴᱨᱤᱠᱴ ᱟᱨ ᱪᱤᱨᱟᱝ ᱰᱤᱥᱴᱨᱤᱠᱴ ᱟᱨ ᱱᱚᱰᱮ ᱢᱮᱱ ᱞᱮᱠᱷᱟᱡ ᱫᱷᱩᱵᱽᱨᱤ ᱰᱤᱥᱴᱨᱤᱠᱴ, ᱱᱚᱰᱮ ᱯᱮᱭᱟ ᱰᱤᱥᱴᱨᱤᱠᱴ ᱨᱮ ᱱᱚᱣᱟ ᱮᱯᱷᱮᱠᱴ ᱦᱩᱭ ᱞᱮᱱ ᱛᱟᱦᱮᱸ ᱠᱟᱱᱟ᱾ ᱟᱭᱢᱟ ᱩᱛᱟᱹᱨ ᱦᱚᱲ ᱱᱚᱰᱮ ᱠᱮᱢᱯ ᱨᱮᱠᱚ ᱛᱟᱦᱮᱸ ᱠᱟᱱᱟ, ᱯᱞᱟᱥᱴᱤᱠ ᱛᱟᱹᱢᱵᱩ ᱞᱟᱛᱟᱨ ᱨᱮ᱾ ᱱᱚᱣᱟ ᱟᱭᱢᱟ ᱩᱛᱟᱹᱨ ᱦᱚᱲ ᱱᱚᱣᱟ ᱯᱞᱟᱥᱴᱤᱠ ᱛᱟᱹᱢᱵᱩ ᱞᱟᱛᱟᱨ ᱨᱮᱜᱮ ᱟᱥᱨᱟᱭ ᱠᱚ ᱦᱟᱛᱟᱣ ᱠᱮᱫᱟ᱾ ᱟᱨ ᱱᱚᱰᱮ ᱠᱷᱚᱡ ᱜᱮ ᱟᱭᱢᱟ ᱩᱛᱟᱹᱨ ᱦᱚᱲ ᱦᱚᱯᱚᱱ, ᱟᱫᱚᱢ ᱫᱚ ᱨᱩᱣᱟᱹ ᱦᱟᱹᱥᱩ ᱛᱮ, ᱟᱨ ᱚᱠᱚᱭ ᱫᱚ ᱱᱚᱰᱮ ᱠᱷᱚᱱ ᱛᱷᱚᱲᱟ ᱡᱷᱟᱹᱞ ᱵᱟᱥᱛᱤᱢ ᱪᱟᱞᱟᱣ ᱞᱮᱱᱠᱷᱟᱡ ᱦᱚᱸ ᱚᱱᱛᱮ ᱨᱮ ᱠᱚ ᱧᱟᱢ ᱞᱮᱱᱠᱷᱟᱡ ᱠᱚ ᱜᱚᱜᱚᱡ ᱠᱟᱱ ᱛᱟᱦᱮᱸ ᱠᱟᱱᱟ, ᱚᱱᱠᱟᱱᱟᱜ ᱜᱷᱚᱴᱚᱱᱟ ᱦᱩᱭ ᱠᱟᱱᱟ᱾ ᱜᱚᱱᱚᱴᱷᱚᱱ ᱛᱮᱢᱟ ᱟᱭᱢᱟ ᱜᱚᱱᱚᱴᱷᱚᱱ ᱱᱤᱭᱮ ᱛᱮᱜᱮ ᱯᱮ ᱢᱟᱱᱟᱣ ᱠᱮᱫᱟ, ᱢᱮᱱᱠᱷᱟᱱ ᱛᱤᱱᱟᱹᱜ ᱜᱟᱱ ᱟᱛᱳ ᱯᱟᱲᱟ ᱨᱮᱱ ᱱᱚᱰᱮ ᱥᱮᱴᱮᱨ ᱠᱚ ᱛᱟᱦᱮᱸ ᱠᱟᱱᱟ? ᱱᱚᱰᱮ ᱛᱤᱦᱤᱧ ᱱᱤᱭᱟᱹ ᱠᱚᱪᱟ ᱨᱮ 66 ᱴᱤ ᱟᱹᱛᱩ ᱞᱮᱠᱟ ᱢᱮᱱᱟᱜᱼᱟ᱾ ᱟᱞᱮ ᱫᱚ ᱪᱤᱴᱷᱤ ᱞᱮ ᱯᱟᱥᱱᱟᱣ ᱠᱟᱜ ᱜᱮᱭᱟ, ᱢᱮᱱᱠᱷᱟᱱ ᱛᱤᱦᱤᱧ ᱥᱮᱛᱟᱜ ᱵᱮᱞᱟ ᱠᱷᱚᱱ ᱟᱹᱰᱤ ᱟᱸᱴᱮ ᱫᱟᱜ ᱠᱮᱫᱟ, ᱚᱱᱟ ᱤᱭᱟᱹᱛᱮ ᱯᱟᱥᱮᱡ ᱰᱷᱮᱨ ᱦᱚᱲ ᱫᱚ ᱵᱟᱠᱚ ᱡᱟᱨᱣᱟ ᱞᱮᱱᱟ᱾ ᱢᱮᱱᱠᱷᱟᱱ ᱡᱚᱛᱚ ᱟᱹᱛᱩ ᱠᱷᱚᱱ ᱢᱤᱢᱤᱫ ᱢᱩᱨᱩᱵᱵᱤ ᱞᱮᱠᱟᱛᱮ ᱱᱚᱰᱮ ᱠᱚ ᱦᱮᱡ ᱥᱮᱴᱮᱨᱟ᱾ ᱠᱚᱪᱩᱜᱟᱸᱣ ᱨᱮ ᱱᱤᱛ ᱦᱚᱸ ᱨᱤᱞᱤᱯ ᱠᱮᱢᱯ ᱢᱮᱱᱟᱜ ᱜᱮᱭᱟ, ᱯᱩᱱᱚᱨᱥᱚᱝᱥᱛᱷᱟᱯᱚᱱ ᱱᱤᱛ ᱦᱚᱸ ᱵᱟᱠᱚ ᱧᱟᱢ ᱠᱟᱫᱟ, ᱱᱤᱛ ᱦᱚᱸ ᱠᱮᱢᱯ ᱨᱮ ᱢᱮᱱᱟᱜ ᱠᱚᱜᱮᱭᱟ᱾ ᱱᱚᱰᱮ ᱢᱮᱱᱟᱜ ᱱᱤᱛᱚᱜ ᱟᱴᱴᱤ ᱟᱹᱛᱩ ᱨᱮᱱ ᱦᱚᱲ ᱱᱤᱛ ᱦᱚᱸ ᱨᱤᱞᱤᱯ ᱠᱮᱢᱯ ᱨᱮ ᱟᱥᱨᱟᱭ ᱨᱮ ᱢᱮᱱᱟᱜ ᱠᱚᱣᱟ᱾ ᱱᱚᱣᱟ ᱠᱚ ᱪᱮᱛᱟᱱ ᱨᱮ ᱥᱚᱨᱠᱟᱨ ᱱᱤᱛ ᱦᱟᱹᱵᱤᱡ ᱯᱩᱱᱚᱨᱥᱚᱝᱥᱛᱷᱟᱯᱚᱱ ᱵᱟᱭ ᱮᱢ ᱠᱟᱜ ᱠᱚᱣᱟ, ᱱᱤᱛ ᱦᱚᱸ ᱨᱤᱞᱤᱯ ᱠᱮᱢᱯ ᱨᱮᱜᱮ ᱢᱮᱱᱟᱜ ᱠᱚᱣᱟ᱾